ᱵᱷᱟᱨᱚᱛ ᱫᱤᱥᱚᱢ ᱨᱮ ᱥᱟᱱᱛᱟᱲ ᱨᱟᱥᱴᱨᱚᱯᱚᱛᱤ ᱵᱮᱱᱟᱣ ᱨᱮᱱᱟᱜ ᱨᱟᱹᱥᱠᱟᱹ ᱯᱟᱥᱱᱟᱣ ᱟᱠᱟᱱᱟ ᱵᱤᱫᱮᱥ ᱫᱷᱟᱹᱵᱤᱡ᱾ ᱵᱷᱟᱨᱚᱛ ᱫᱤᱥᱚᱢ ᱨᱤᱱᱤᱡ 15 ᱱᱤᱡ ᱨᱟᱥᱴᱨᱚᱯᱚᱛᱤ ᱢᱚᱦᱟᱢᱚᱦᱤᱢ ᱫᱨᱚᱯᱚᱫᱤ ᱢᱩᱨᱢᱩ ᱵᱮᱱᱟᱣ ᱟᱠᱟᱱᱟᱭ᱾ ᱟᱨ ᱱᱚᱣᱟ ᱨᱮᱱᱟᱜ ᱨᱟᱹᱥᱠᱟᱹ ᱵᱟᱝᱞᱟᱫᱮᱥ ᱨᱮᱦᱚᱸ ᱧᱮᱞ ᱟᱠᱟᱱᱟ᱾ ᱵᱟᱝᱞᱟᱫᱮᱥ ᱨᱮᱱᱟᱜ ᱨᱟᱡᱽᱥᱟᱦᱤ ᱡᱮᱜᱮᱛ ᱵᱤᱨᱫᱟᱹᱜᱟᱲ ᱨᱮᱱᱟᱜ ᱠᱮᱢᱯᱟᱥ ᱨᱮ ᱯᱟᱹᱴᱷᱩᱣᱟᱹ ᱠᱚ ᱢᱤᱪᱷᱤᱞ ᱛᱟᱞᱟᱛᱮ ᱟᱠᱚᱣᱟᱜ ᱨᱟᱹᱥᱠᱟᱹ ᱠᱚ ᱥᱚᱫᱚᱨ ᱞᱮᱫᱼᱟ᱾ ᱱᱚᱣᱟ ᱢᱤᱪᱷᱤᱞ ᱨᱮ ᱥᱟᱱᱛᱟᱲ ᱥᱚᱢᱟᱡᱽ ᱨᱤᱱ ᱢᱟᱪᱮᱫ ᱢᱟᱪᱮᱛᱟᱹᱱᱤ ᱠᱚ ᱮᱛᱚᱦᱚᱵ ᱠᱟᱛᱮᱱ ᱚᱱᱟ ᱨᱤᱱ ᱯᱟᱹᱴᱷᱩᱣᱟᱹ ᱥᱟᱶᱛᱮ ᱥᱟᱶᱛᱟ ᱥᱩᱥᱟᱹᱨᱤᱭᱟᱹ ᱠᱚᱦᱚᱸ ᱥᱮᱞᱮᱫ ᱨᱮᱠᱚ ᱛᱟᱦᱮᱸ ᱠᱟᱱ ᱛᱟᱦᱮᱸᱫ᱾ ᱡᱩᱫᱤ ᱢᱤᱫ ᱞᱮᱠᱟᱛᱮ ᱧᱮᱞ ᱦᱩᱭᱩᱜ ᱠᱷᱟᱱ ᱫᱚ, ᱱᱤᱛᱚᱜ ᱡᱟᱦᱟᱸ ᱞᱮᱠᱟ ᱦᱤᱥᱟᱹᱵ ᱛᱮ ᱱᱟᱣᱟ ᱱᱟᱜᱟᱢ ᱚᱞ ᱟᱠᱟᱱᱟ, ᱚᱱᱟ ᱱᱟᱜᱟᱢ ᱨᱮ ᱥᱟᱱᱛᱟᱲ ᱠᱚ ᱞᱟᱹᱜᱤᱫ ᱟᱹᱰᱤ ᱢᱟᱨᱟᱝ ᱜᱚᱨᱚᱵᱟᱱ ᱠᱟᱛᱷᱟ ᱠᱟᱱᱟ᱾ ᱟᱨ ᱚᱱᱟ ᱠᱟᱹᱢᱤ ᱦᱚᱨᱟ ᱛᱟᱞᱟᱛᱮ ᱟᱠᱚ ᱚᱱᱟ ᱠᱚ ᱩᱫᱩᱜ ᱥᱚᱫᱚᱨ ᱞᱮᱫ ᱛᱟᱦᱮᱱ ᱠᱚ, ᱟᱠᱚᱣᱟᱜ ᱨᱟᱹᱥᱠᱟᱹ ᱦᱚᱸ ᱱᱚᱣᱟ ᱨᱮ ᱧᱮᱞᱚᱜ ᱠᱟᱱ ᱛᱟᱦᱮᱱ ᱜᱮ᱾ ᱢᱮᱱᱫᱚ ᱵᱷᱟᱨᱚᱛ ᱫᱤᱥᱚᱢ ᱨᱮ ᱥᱟᱱᱛᱟᱲ ᱨᱟᱥᱴᱨᱚᱯᱚᱛᱤ ᱵᱮᱱᱟᱣ ᱨᱮᱱᱟᱜ ᱨᱟᱹᱥᱠᱟᱹ ᱫᱚ ᱵᱷᱟᱨᱚᱛ ᱥᱩᱢᱩᱝ ᱨᱮᱫᱚ ᱵᱟᱹᱱᱩᱜ ᱟᱠᱟᱫᱼᱟ, ᱥᱮᱴᱮᱨ ᱟᱠᱟᱱᱟ ᱵᱤᱫᱮᱥ ᱛᱮ, ᱢᱮᱱᱫᱚ ᱵᱟᱝᱞᱟᱫᱮᱥ ᱛᱮᱦᱚᱸ᱾ ᱵᱤᱡᱮᱯᱤ ᱥᱚᱝᱭᱩᱠᱛᱚ ᱢᱚᱧᱪᱚ ᱦᱟᱜ ᱨᱟᱥᱴᱨᱤᱭᱚ ᱠᱚᱢᱤᱴᱤᱭᱟᱜ ᱫᱩᱯᱩᱲᱩᱵ ᱛᱟᱦᱮᱸ ᱠᱟᱱ ᱛᱟᱦᱮᱸᱫ ᱛᱮᱦᱮᱧ ᱵᱤᱦᱟᱨ ᱯᱚᱱᱚᱛ ᱨᱮᱱᱟᱜ ᱯᱟᱴᱱᱟ ᱨᱮ᱾ ᱚᱱᱟᱨᱮ ᱥᱮᱴᱮᱨ ᱠᱚ ᱛᱟᱦᱮᱸ ᱠᱟᱱᱟ ᱟᱹᱰᱤ ᱟᱭᱢᱟ ᱯᱚᱱᱚᱛ ᱨᱤᱱ ᱮᱥᱴᱤ ᱢᱳᱨᱪᱟ ᱨᱤᱱ ᱯᱚᱱᱚᱛ ᱯᱟᱨᱥᱮᱛ ᱠᱚ᱾ ᱯᱚᱥᱪᱤᱢ ᱵᱟᱝᱞᱟ ᱠᱷᱚᱱ ᱥᱮᱴᱮᱨᱮ ᱛᱟᱦᱮᱸ ᱠᱟᱱ ᱛᱟᱦᱮᱱᱮ ᱮᱥᱴᱤ ᱢᱳᱨᱪᱟ ᱨᱤᱱᱤᱡ ᱯᱚᱱᱚᱛ ᱯᱟᱨᱥᱮᱛ ᱟᱨ ᱵᱟᱝ ᱦᱟᱵᱤᱵᱽᱯᱩᱨ ᱨᱤᱱᱤᱡ ᱵᱤᱫᱷᱟᱭᱚᱠ ᱡᱚᱭᱮᱞ ᱢᱩᱨᱢᱩ᱾ ᱟᱨ ᱚᱸᱰᱮ ᱢᱟᱨᱟᱝ ᱯᱮᱲᱟ ᱞᱮᱠᱟᱛᱮ ᱥᱮᱴᱮᱨ ᱨᱮ ᱛᱟᱦᱮᱸ ᱠᱟᱱ ᱛᱟᱦᱮᱱᱮ ᱦᱳᱢ ᱢᱤᱱᱤᱥᱴᱟᱨ ᱚᱢᱤᱛ ᱥᱟᱦ᱾ ᱵᱤᱡᱮᱯᱤ ᱨᱤᱱᱤᱡ ᱫᱤᱥᱚᱢ ᱯᱟᱨᱥᱮᱛ ᱡᱮᱯᱤ ᱱᱟᱰᱰᱟ ᱦᱚᱸ ᱱᱚᱣᱟ ᱨᱮ ᱥᱮᱴᱮᱨ ᱨᱮ ᱛᱟᱦᱮᱸ ᱠᱟᱱ ᱛᱟᱦᱮᱱᱮ᱾ ᱡᱩᱫᱤ ᱱᱚᱣᱟ ᱵᱷᱤᱛᱤᱨ ᱨᱮᱵᱚᱱ ᱧᱮᱞ ᱠᱷᱟᱱ ᱫᱚ, ᱱᱚᱣᱟ ᱡᱟᱦᱟᱸ ᱞᱮᱠᱟ ᱦᱤᱥᱟᱹᱵ ᱛᱮ ᱠᱩᱨᱩᱢᱩᱴᱩ ᱛᱟᱦᱮᱸ ᱠᱟᱱᱟ, ᱢᱤᱫᱴᱟᱝ ᱱᱟᱯᱟᱭ ᱠᱩᱨᱩᱢᱩᱴᱩ, ᱟᱨ ᱱᱚᱣᱟ ᱵᱷᱤᱛᱤᱨ ᱨᱮ ᱧᱮᱞᱮᱫ ᱛᱟᱦᱮᱱ ᱠᱚ ᱪᱮᱫ ᱞᱮᱠᱟ ᱦᱤᱥᱟᱹᱵ ᱛᱮ ᱠᱮᱴᱮᱡ ᱟᱠᱚ ᱡᱟᱦᱟᱸ ᱛᱤᱱᱟᱹᱜ ST ᱢᱳᱨᱪᱟ ᱢᱮᱱᱟᱜ ᱛᱟᱠᱚᱣᱟ, ᱚᱱᱟ ᱤᱫᱤ ᱠᱟᱛᱮᱫ᱾ ᱟᱨ ᱢᱤᱫᱴᱟᱝ ᱠᱷᱚᱵᱚᱨ ᱪᱮᱛᱟᱱ ᱨᱮ ᱱᱚᱡᱚᱨ ᱵᱚᱱ ᱜᱤᱰᱤᱭᱟ᱾ ᱴᱨᱟᱭᱤᱵᱽ ᱴᱤᱵᱷᱤ ᱨᱮ ᱠᱷᱚᱵᱚᱨ ᱫᱮᱠᱷᱟᱣ ᱛᱟᱭᱚᱢ ᱢᱤᱫᱴᱟᱝ ᱢᱟᱨᱟᱝ ᱤᱢᱯᱮᱠᱴ ᱧᱩᱨ ᱟᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱠᱚᱯᱛᱤᱯᱚᱫᱟ ᱵᱞᱚᱠ ᱨᱮᱱᱟᱜ ᱠᱟᱹᱥᱤᱡᱷᱟᱨᱱᱟ ᱟᱹᱛᱩ ᱨᱮ ᱯᱩᱱᱭᱟᱹ ᱴᱩᱣᱟᱹᱨ ᱜᱤᱫᱽᱨᱟᱹ ᱢᱮᱱᱟᱜ ᱠᱚᱣᱟ᱾ ᱟᱠᱚᱨᱮᱱ ᱟᱭᱳ ᱵᱟᱵᱟ ᱚᱠᱚᱭ ᱦᱚᱸ ᱵᱟᱹᱱᱩᱜ ᱠᱚᱣᱟ᱾ ᱱᱚᱣᱟ ᱵᱟᱵᱚᱛ ᱛᱮ ᱠᱷᱚᱵᱚᱨ ᱩᱪᱷᱟᱹᱱ ᱞᱮᱫ ᱛᱟᱦᱮᱱᱮ ᱴᱨᱟᱭᱤᱵᱽ ᱴᱤᱵᱷᱤ᱾ ᱤᱱᱟᱹ ᱛᱟᱭᱚᱢ ᱛᱮ ᱱᱚᱣᱟ ᱨᱮᱱᱟᱜ ᱤᱢᱯᱮᱠᱴ ᱧᱮᱞ ᱫᱟᱲᱮᱭᱟᱜᱼᱟ ᱵᱚᱱ᱾ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱯᱚᱦᱚᱫ ᱨᱮᱱᱟᱜ ᱱᱤᱛᱚᱜ ᱛᱤ ᱥᱟᱢᱟᱝ ᱨᱮ ᱦᱮᱡ ᱟᱠᱟᱱᱟ, ᱡᱟᱦᱟᱸ ᱠᱷᱟᱹᱛᱤᱨ ᱛᱮ ᱱᱤᱛ ᱩᱱᱠᱩ ᱴᱩᱣᱟᱹᱨ ᱜᱤᱫᱽᱨᱟᱹ ᱥᱚᱨᱠᱟᱨ ᱟᱠᱚᱣᱟᱜ ᱥᱟᱱᱟᱢ ᱞᱮᱠᱟᱱᱟᱜ ᱫᱟᱹᱭᱵᱷᱟᱨ ᱮ ᱦᱟᱛᱟᱣ ᱟᱠᱟᱫᱼᱟ᱾ ᱩᱱᱠᱩ ᱜᱤᱫᱽᱨᱟᱹ ᱠᱚ ᱯᱩᱨᱤ ᱨᱮᱱᱟᱜ ᱢᱤᱫᱴᱟᱝ ᱤᱛᱩᱱ ᱟᱥᱲᱟ ᱛᱮᱠᱚ ᱤᱫᱤ ᱟᱠᱟᱫ ᱠᱚᱣᱟ ᱟᱨ ᱥᱟᱱᱟᱢ ᱞᱮᱠᱟᱱᱟᱜ ᱚᱞ ᱯᱟᱲᱦᱟᱣ ᱥᱟᱶᱛᱮ ᱩᱱᱠᱩ ᱦᱟᱨᱟ ᱵᱩᱨᱩ ᱨᱮᱱᱟᱜ ᱫᱟᱹᱭᱵᱷᱟᱨ ᱦᱚᱸ ᱥᱚᱨᱠᱟᱨ ᱮ ᱜᱚᱜ ᱟᱠᱟᱫᱼᱟ᱾ ᱧᱮᱞᱟᱵᱚᱱ ᱱᱚᱣᱟ ᱨᱤᱯᱳᱨᱴ ᱨᱮ᱾ ᱟᱨ ᱥᱟᱱᱟᱢ ᱫᱤᱥᱚᱢ ᱯᱮᱲᱟ ᱠᱚ, ᱱᱚᱣᱟ ᱯᱮ ᱧᱮᱞᱮᱜᱼᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ ᱥᱚᱨᱚᱛ, ᱡᱟᱦᱟᱸ ᱥᱚᱨᱚᱛ ᱨᱮ ᱟᱯᱮ ᱯᱮ ᱧᱮᱞᱮᱫ ᱠᱚᱣᱟ ᱱᱩᱠᱩ ᱯᱮᱭᱟ ᱴᱩᱣᱟᱹᱨ ᱜᱤᱫᱽᱨᱟᱹ᱾ ᱱᱚᱣᱟ ᱫᱚ ᱴᱨᱟᱭᱤᱵᱽ ᱴᱤᱵᱷᱤ ᱨᱮ ᱰᱤᱠᱞᱮᱭᱟᱨ ᱞᱮᱱ ᱛᱟᱦᱮᱸᱫ᱾ ᱴᱨᱟᱭᱤᱵᱽ ᱴᱤᱵᱷᱤ ᱨᱮ ᱡᱮᱛᱮ ᱵᱮ ᱰᱤᱠᱞᱮᱭᱟᱨ ᱮᱱᱟ, ᱥᱟᱨᱟ ᱵᱷᱟᱨᱚᱛ ᱨᱮ ᱯᱟᱥᱱᱟᱣ ᱞᱮᱱ ᱛᱟᱦᱮᱸᱫ᱾ ᱤᱱᱟᱹ ᱯᱚᱨᱮ ᱛᱮᱦᱮᱧ ᱟᱠᱚ ᱠᱚ ᱦᱮᱡ ᱟᱠᱟᱱᱟ, ᱛᱮᱦᱮᱧ ᱩᱱᱠᱩ ᱯᱮᱭᱟ ᱴᱩᱣᱟᱹᱨ ᱜᱤᱫᱽᱨᱟᱹ ᱟᱠᱚ ᱟᱥᱨᱚᱢ ᱛᱮᱠᱚ ᱤᱫᱤᱭᱮᱫ ᱠᱚᱣᱟ᱾ ᱱᱚᱣᱟ ᱫᱚ ᱜᱨᱟᱣᱩᱱᱰ ᱡᱤᱨᱳ ᱠᱷᱚᱱ ᱥᱚᱨᱚᱛ, ᱡᱟᱦᱟᱸ ᱠᱟᱹᱥᱤ ᱡᱷᱟᱨᱱᱟ ᱟᱹᱛᱩ ᱨᱮᱱ ᱜᱤᱫᱽᱨᱟᱹ ᱠᱟᱱᱟ ᱠᱚ, ᱚᱱᱟ ᱥᱩᱨ ᱨᱮ ᱟᱹᱞᱤᱧ ᱛᱤᱸᱜᱩ ᱟᱠᱟᱱᱟ᱾ ᱱᱩᱠᱤᱱ ᱢᱟᱪᱮᱫ ᱜᱚᱢᱠᱮ ᱛᱤᱠᱤᱱ ᱠᱤᱱ ᱦᱮᱡ ᱟᱠᱟᱱᱟ, ᱟᱡ ᱜᱚᱲᱚᱢ ᱵᱩᱲᱦᱤ ᱦᱮᱡ ᱟᱠᱟᱱᱟᱭ᱾ ᱱᱩᱠᱩ ᱜᱤᱫᱽᱨᱟᱹ ᱛᱮᱦᱮᱧ ᱠᱚ ᱤᱫᱤᱭᱮᱫ ᱠᱚᱣᱟ᱾ ᱴᱨᱟᱭᱤᱵᱽ ᱴᱤᱵᱷᱤ ᱨᱮᱭᱟᱜ ᱯᱨᱚᱵᱷᱟᱵᱽ, ᱴᱨᱟᱭᱤᱵᱽ ᱴᱤᱵᱷᱤ ᱨᱮᱭᱟᱜ ᱫᱚᱨᱚᱫ, ᱴᱨᱟᱭᱤᱵᱽ ᱴᱤᱵᱷᱤ ᱨᱮᱭᱟᱜ ᱨᱟᱹᱥᱠᱟᱹ, ᱱᱚᱣᱟ ᱠᱷᱚᱱ ᱟᱨ ᱪᱮᱫ ᱨᱟᱹᱥᱠᱟᱹ ᱦᱚᱸ ᱵᱟᱹᱱᱩᱜᱼᱟ᱾ ସାର୍, ଏ ପିଲାମାନଙ୍କୁ କୋଉଠି ନେବେ? ଏମାନେ ଯିବେ ପୁରୀ ଜିଲ୍ଲାର ଗୋପ ବ୍ଲକରେ ଗୋଟେ ଷ୍ଟେସନ ସ୍କୁଲ ଅଛି। ᱜᱚᱯ᱾ ᱜᱳᱯ, ᱜᱳᱯ᱾ ᱵᱚᱭᱦᱟ ᱠᱚ, ᱱᱩᱠᱤᱱ ᱡᱟᱦᱟᱸᱭ ᱠᱤᱱ ᱦᱮᱡ ᱟᱠᱟᱱᱟ, ᱱᱩᱠᱤᱱ ᱠᱤᱱ ᱢᱮᱱᱮᱫ ᱛᱟᱦᱮᱸ ᱫᱚ ᱳᱰᱤᱥᱟ ᱨᱮᱭᱟᱜ ᱯᱩᱨᱤ ᱰᱤᱥᱴᱨᱤᱠᱴ ᱨᱮᱭᱟᱜ ᱜᱚᱯ ᱡᱤᱞᱟ ᱨᱮᱭᱟᱜ ᱚᱱᱟᱛᱷᱚ ᱢᱮᱫ ᱠᱟᱬᱟ ᱠᱟᱴᱟ ᱪᱷᱩᱴᱤ ᱡᱟᱦᱟᱸ ᱢᱮᱱᱟᱜ ᱠᱚᱣᱟ, ᱚᱱᱟ ᱥᱠᱩᱞ ᱛᱮᱠᱚ ᱤᱫᱤᱭᱮᱫ ᱠᱚᱣᱟ᱾ ᱱᱚᱣᱟ ᱦᱩᱭᱩᱜ ᱠᱟᱱᱟ ᱴᱨᱟᱭᱤᱵᱽ ᱴᱤᱵᱷᱤ ᱨᱮᱭᱟᱜ ᱯᱨᱚᱛᱷᱚᱢ ᱨᱤᱯᱳᱨᱴ᱾ ᱱᱚᱛᱮ ᱵᱤᱱ ᱦᱮᱡ ᱧᱚᱜᱚᱜᱼᱟ, ᱱᱚᱣᱟ ᱥᱩᱨ ᱛᱮ᱾ ᱟᱹᱵᱤᱱ ᱪᱮᱫ ᱵᱤᱱ ᱢᱮᱱᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱦᱮᱸ, ᱵᱩᱡᱷᱟᱹᱣᱮᱫᱟᱹᱧ, ᱱᱤᱛᱚᱜ ᱫᱚ ᱥᱠᱩᱞ ᱠᱚ ᱤᱫᱤᱭᱮᱫ ᱠᱚᱣᱟ ᱜᱤᱫᱽᱨᱟᱹ ᱠᱚ᱾ ᱚᱱᱟᱛᱮ ᱤᱧ ᱦᱚᱸ ᱨᱟᱹᱥᱠᱟᱹ ᱜᱤᱧ ᱵᱩᱡᱷᱟᱹᱣ᱾ ᱨᱟᱹᱥᱠᱟᱹᱢ ᱵᱩᱡᱷᱟᱹᱣᱮᱫᱼᱟ? ᱦᱳᱭ᱾ ᱟᱯᱮ ᱚᱲᱟᱜ ᱯᱨᱚᱛᱷᱚᱢ ᱚᱠᱚᱭ ᱥᱮᱴᱮᱨ ᱞᱮᱱᱟ? ᱥᱮᱴᱮᱨ ᱞᱮᱱᱟᱭ ᱡᱚᱭ ᱵᱟᱹᱵᱩ ᱟᱨ ᱞᱟᱹᱫᱩᱨᱟᱹ ᱛᱟᱹᱠᱤᱱ ᱥᱟᱞᱟᱜ᱾ ᱚᱠᱚᱭ? ᱡᱚᱭ ᱫᱚ ᱚᱠᱚᱭ? ᱡᱚᱭ ᱵᱟᱹᱵᱩ ᱜᱮᱠᱚ ᱢᱮᱛᱟᱭᱟ, ᱟᱫᱚ ᱥᱟᱱᱛᱟᱲ ᱠᱟᱱᱟᱭ ᱡᱚᱭ ᱵᱟᱹᱵᱩ᱾ ᱟᱪᱪᱷᱟ, ᱟᱪᱪᱷᱟ᱾ ᱟᱨ ᱱᱩᱠᱤᱱ ᱠᱤᱱ ᱢᱮᱱᱮᱫ ᱛᱟᱦᱮᱸᱫ ᱯᱨᱚᱛᱷᱚᱢ ᱟᱵᱚᱣᱟᱜ ᱴᱤᱵᱷᱤ, ᱟᱵᱚᱣᱟᱜ ᱪᱮᱱᱮᱞ ᱥᱮᱴᱮᱨ ᱞᱮᱱ ᱛᱟᱦᱮᱸᱫ᱾ ᱟᱹᱰᱤ ᱨᱟᱹᱥᱠᱟᱹ ᱠᱟᱛᱷᱟ᱾ ᱩᱱᱠᱩ ᱯᱮᱭᱟ ᱜᱤᱫᱽᱨᱟᱹ ᱟᱵᱚᱣᱟᱜ ᱱᱤᱭᱩᱡᱽ ᱢᱟᱫᱽᱫᱷᱚᱢ ᱛᱮ ᱛᱮᱦᱮᱧ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱢᱟᱲᱟᱝ ᱱᱩᱠᱩ ᱡᱮ ᱵᱤᱠᱚᱞᱟᱝᱜᱚ ᱜᱤᱫᱽᱨᱟᱹ ᱠᱚ ᱵᱟᱠᱷᱨᱟ ᱚᱠᱟ ᱡᱮ ᱰᱤᱠᱞᱟᱨᱮᱥᱚᱱ ᱛᱟᱦᱮᱸ ᱠᱟᱱᱟ ᱱᱚᱣᱟ ᱴᱨᱟᱭᱤᱵᱽ ᱴᱤᱵᱷᱤ ᱨᱮ, ᱡᱮ ᱱᱩᱠᱩ ᱜᱤᱫᱽᱨᱟᱹ ᱟᱹᱰᱤ ᱜᱟᱱ ᱠᱚ ᱦᱚᱭᱨᱟᱱ ᱞᱮᱱ ᱛᱟᱦᱮᱸᱫ, ᱡᱮ ᱱᱩᱠᱩ ᱯᱮᱭᱟ ᱜᱤᱫᱽᱨᱟᱹ, ᱩᱱᱠᱩ ᱵᱟᱠᱷᱨᱟ ᱢᱟᱲᱟᱝ ᱴᱨᱟᱭᱤᱵᱽ ᱴᱤᱵᱷᱤ ᱨᱮ ᱮᱢ ᱞᱮᱱ ᱛᱟᱦᱮᱸᱫ, ᱡᱮ ᱛᱮᱦᱮᱧ ᱩᱱᱠᱩ ᱯᱮᱭᱟ ᱜᱤᱫᱽᱨᱟᱹ ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱨᱮ ᱚᱠᱟ ᱡᱮ ᱯᱟᱥᱱᱟᱣ ᱞᱮᱱ ᱛᱟᱦᱮᱸᱫ, ᱚᱱᱟ ᱤᱫᱤ ᱠᱟᱛᱮ ᱛᱮᱦᱮᱧ ᱯᱩᱨᱤ ᱠᱷᱚᱱ ᱠᱚ, ᱜᱚᱯᱚ ᱵᱞᱚᱠ ᱠᱷᱚᱱ ᱠᱚ ᱦᱮᱡ ᱟᱠᱟᱱᱟ, ᱡᱮ ᱩᱱᱠᱩ ᱠᱚ ᱛᱮᱦᱮᱧ ᱯᱮᱭᱟ ᱜᱤᱫᱽᱨᱟᱹ ᱠᱚ ᱤᱫᱤ ᱠᱮᱫ ᱠᱚᱣᱟ ᱜᱚᱯᱚ ᱵᱷᱤᱱᱱᱚᱠᱷᱚᱢ ᱥᱠᱩᱞ ᱛᱮ, ᱦᱮᱱᱰᱤᱠᱮᱯᱴ ᱥᱠᱩᱞ ᱛᱮ, ᱡᱮ ᱯᱩᱨᱤ᱾ ᱛᱚ ᱟᱞᱮ ᱟᱹᱰᱤ ᱟᱹᱰᱤ ᱛᱮᱦᱮᱧ ᱨᱟᱹᱥᱠᱟᱹ᱾ ᱛᱚ ᱴᱨᱟᱭᱤᱵᱽ ᱴᱤᱵᱷᱤ ᱟᱞᱮ ᱞᱮ ᱯᱟᱥᱴᱟ ᱠᱷᱚᱱ ᱞᱮ ᱱᱮᱦᱚᱨᱮᱜᱼᱟ ᱡᱮ ᱱᱚᱝᱠᱟ ᱜᱮ ᱟᱹᱛᱩ ᱫᱤᱥᱚᱢ ᱨᱮᱱᱟᱜ ᱠᱟᱹᱢᱤ ᱠᱟᱹᱢᱤ ᱢᱟ᱾ ᱟᱫᱚ ᱚᱱᱟᱛᱮ ᱟᱞᱮ ᱴᱨᱟᱭᱤᱵᱽ ᱴᱤᱵᱷᱤ ᱟᱹᱰᱤᱜᱟᱱ ᱫᱷᱚᱱᱭᱚᱵᱟᱫ ᱮᱢ ᱠᱟᱛᱮ ᱞᱮ ᱛᱟᱦᱮᱱ ᱠᱟᱱᱟ᱾ ବହୁତ ଅପରଚ୍ୟୁନିଟି ଦେଉଛି, ଏଇ ଯେଉଁ ବ୍ୟାକୱାର୍ଡ଼ ଯେଉଁମାନେ ଅଛନ୍ତି, ସେମାନଙ୍କୁ ନେଇକି ଠିକ୍ ଜାଗାରେ ପହଞ୍ଚାଇବା ପାଇଁ। କୋଉ ଜାଗା ନେଇଯିବେ ଛୁଆମାନଙ୍କୁ? ଆମେ ୟାଙ୍କୁ ନେବୁ ପୁରୀ ଜିଲ୍ଲାର ଗୋପ ବ୍ଲକକୁ। ଆଚ୍ଛା। ସେଠି ଗୋଟେ ସ୍ପେଶାଲ ସ୍କୁଲ ଅଛି, Ministry of Social Security and Empowerment Persons with Disability ଡିପାର୍ଟମେଣ୍ଟର। ସେ ସ୍କୁଲରେ ନେଇକରି ଏମାନଙ୍କର ପାଠପଢ଼ା ହେବ। ଟ୍ରାଇବ୍ ଟିଭିକୁ କ'ଣ ଦେବେ? ଟ୍ରାଇବ୍ ଟିଭିକୁ ମୁଁ ଧନ୍ୟବାଦ ଦେବି, ଯାହା ହଉ ଏମିତି ଗୋଟେ ଭଲ କାମ କରୁଛନ୍ତି, ଯେଉଁଥିପାଇଁ ଲୋକମାନେ ସଚେତନ ହେଉଛନ୍ତି, ଉପକୃତ ହେଉଛନ୍ତି ଏବଂ ଆଗକୁ ମଧ୍ୟ ହେବେ। Thanks to Tribe TV. ᱛᱮᱦᱮᱧ ᱟᱵᱚ ᱟᱠᱚᱣᱟᱜ ᱠᱟᱛᱷᱟᱭ ᱟᱸᱡᱚᱢ ᱟᱠᱟᱫᱼᱟ ᱟᱨ ᱩᱱᱠᱩ ᱴᱩᱣᱟᱹᱨ ᱜᱤᱫᱽᱨᱟᱹ ᱛᱮᱦᱮᱧ ᱥᱚᱨᱠᱟᱨᱮ ᱤᱫᱤ ᱠᱮᱫ ᱠᱚᱣᱟ᱾ ᱱᱚᱣᱟ ᱠᱷᱚᱱ ᱨᱟᱹᱥᱠᱟᱹ ᱠᱟᱛᱷᱟ, ᱱᱚᱣᱟ ᱠᱷᱚᱱ ᱡᱤᱭᱟᱹᱲ ᱠᱟᱛᱷᱟ ᱟᱨ ᱛᱤᱥ ᱦᱚᱸ ᱵᱟᱭ ᱧᱟᱢᱚᱜᱼᱟ᱾ ᱚᱱᱟ ᱫᱚ ᱦᱩᱭᱩᱜ ᱠᱟᱱᱟ ᱟᱵᱚ ᱠᱟᱹᱥᱤ ᱡᱷᱟᱨᱱᱟ ᱟᱹᱛᱩ ᱨᱮ, ᱚᱱᱟ ᱠᱟᱹᱥᱤ ᱡᱷᱟᱨᱱᱟ ᱟᱹᱛᱩ ᱠᱷᱚᱱ ᱥᱚᱨᱠᱟᱨ ᱛᱮᱦᱮᱧ ᱯᱩᱨᱤ ᱨᱮ ᱢᱤᱫᱴᱟᱝ ᱜᱚᱯᱚ ᱢᱮᱱᱛᱮ ᱢᱤᱫᱴᱟᱝ ᱥᱠᱩᱞ ᱢᱮᱱᱟᱜᱼᱟ, ᱚᱱᱟ ᱥᱠᱩᱞ ᱛᱮ ᱩᱱᱠᱩ ᱜᱤᱫᱽᱨᱟᱹ ᱠᱚ ᱤᱫᱤ ᱠᱮᱫ ᱠᱚᱣᱟ᱾ ᱟᱹᱰᱤ ᱨᱟᱹᱥᱠᱟᱹ ᱠᱟᱛᱷᱟ, ᱴᱨᱟᱭᱤᱵᱽ ᱴᱤᱵᱷᱤ ᱨᱮᱭᱟᱜ ᱯᱨᱚᱵᱷᱟᱵᱽ, ᱴᱨᱟᱭᱤᱵᱽ ᱴᱤᱵᱷᱤ ᱨᱮᱭᱟᱜ ᱫᱟᱲᱮ ᱛᱮᱦᱮᱧ ᱩᱱᱠᱩ ᱠᱚ ᱧᱟᱢ ᱠᱮᱜᱼᱟ᱾ ᱴᱨᱟᱭᱤᱵᱽ ᱴᱤᱵᱷᱤ ᱠᱷᱚᱱ, ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱴᱨᱟᱭᱤᱵᱽ ᱴᱤᱵᱷᱤ᱾